ᱮᱱᱟ ᱱᱩᱭ ᱦᱚᱲ ᱥᱟᱰᱟᱝ ᱠᱟᱱᱟᱭ᱾ ᱪᱮᱫ ᱡᱟᱹᱯᱤᱫ ᱱᱟᱭ ᱡᱟᱹᱯᱤᱫ ᱠᱮᱜᱼᱟ ᱱᱩᱭ ᱫᱚ? ᱮᱱᱟ ᱫᱤᱱ ᱵᱮᱲᱟ ᱦᱚᱸᱭ ᱡᱟᱹᱯᱤᱫᱮᱜᱼᱟ ᱥᱮ? ᱫᱟᱹᱭᱱᱟ, ᱮ ᱫᱟᱹᱭ᱾ ᱳᱭ᱾ ᱢᱟ ᱱᱟ ᱢᱟᱹᱭ, ᱵᱮᱨᱮᱫ ᱢᱮ᱾ ᱚᱠᱚᱭ ᱱᱟᱯᱮ ᱦᱚᱦᱚᱭᱮᱜᱼᱟ? ᱮᱱᱟ ᱟᱹᱞᱤᱧ ᱫᱚ ᱱᱚᱛᱮ ᱨᱮ, ᱟᱢ ᱫᱚ ᱦᱟᱱᱛᱮᱢ ᱠᱚᱭᱚᱜ ᱮᱜᱼᱟ᱾ ᱚ, ᱟᱹᱵᱤᱱ ᱜᱮ ᱱᱟᱵᱤᱱ ᱦᱮᱡ ᱟᱠᱟᱱᱟ ᱵᱟ? ᱦᱳᱭ ᱱᱟ ᱫᱟᱹᱭ᱾ ᱪᱮᱫ ᱠᱷᱟᱹᱛᱤᱨ ᱱᱟᱵᱤᱱ ᱦᱮᱡ ᱮᱱᱟ, ᱞᱟᱹᱭ ᱵᱤᱱ? ᱮᱱᱟ ᱫᱟᱹᱭ, ᱵᱟᱰᱟᱭᱟᱢ? ᱦᱮᱸ᱾ ᱱᱩᱠᱩ ᱫᱟᱹᱭ ᱛᱟᱠᱚ ᱱᱟ ᱠᱷᱚᱛ ᱠᱚ ᱜᱤᱰᱤ ᱦᱚᱪᱚᱭᱮᱜᱼᱟ᱾ ᱦᱳᱭ᱾ ᱟᱹᱰᱤ ᱱᱟᱯᱟᱭ ᱠᱟᱛᱷᱟ ᱱᱟ, ᱪᱟᱥ ᱫᱤᱱ ᱠᱚ ᱥᱮᱴᱮᱨ ᱮᱱᱟ, ᱠᱷᱚᱛ ᱠᱚ ᱜᱤᱰᱤ ᱦᱚᱸ ᱞᱟᱹᱠᱛᱤ ᱠᱟᱱ ᱜᱮᱭᱟ᱾ ᱦᱳᱭ᱾ ᱢᱟᱹᱭ ᱱᱟ᱾ ᱦᱮᱸ᱾ ᱪᱚᱞᱚ ᱜᱚᱲᱚ ᱟᱹᱞᱤᱧ ᱵᱤᱱ᱾ ᱜᱚᱲᱚ? ᱦᱳᱭ᱾ ᱦᱳᱭ ᱱᱟ, ᱥᱟᱶ ᱥᱟᱶ ᱵᱚ ᱜᱤᱰᱤᱭᱟ᱾ ᱟᱭᱳ ᱱᱟ, ᱟᱭᱳ ᱱᱟ, ᱟᱭᱳ ᱱᱟ, ᱰᱟᱸᱰᱟ ᱪᱮᱫ ᱦᱟᱹᱥᱩᱧ ᱠᱟᱱᱟ ᱱᱟ, ᱟᱭᱳ ᱱᱟ᱾ ᱮᱱᱟ ᱤᱧ ᱞᱚ ᱨᱟᱛ ᱨᱟᱛ ᱵᱤᱱ ᱜᱚᱦᱚᱲ ᱠᱟᱹᱫᱤᱧ ᱫᱚ᱾ ᱦᱮᱸ? ᱚᱱᱟ ᱦᱟᱹᱥᱩ ᱫᱚ ᱪᱟᱵᱟ ᱟᱠᱟᱱᱟ? ᱚᱱᱟ ᱦᱟᱹᱥᱩ ᱫᱚ ᱱᱟ ᱵᱟᱝ ᱪᱟᱵᱟ ᱟᱠᱟᱱᱟ᱾ ᱱᱩᱱᱟᱹᱜ ᱫᱤᱱ ᱦᱩᱭᱮᱱ ᱨᱮᱦᱚᱸ ᱦᱟᱹᱥᱩᱭᱮᱫ ᱢᱮ ᱜᱮᱭᱟ? ᱟᱨᱮ, ᱜᱷᱟᱣ ᱪᱟᱵᱟ ᱟᱠᱟᱱᱟ᱾ ᱚᱱᱟ ᱪᱮᱫ ᱪᱤᱠᱟᱹ ᱟᱠᱟᱱᱟ? ᱛᱟᱲᱟᱢ ᱵᱟᱹᱧ ᱫᱟᱲᱮᱭᱟᱜ ᱠᱟᱱᱟ᱾ ᱮᱱᱟ ᱦᱚᱧᱦᱟᱹᱨᱤ ᱨᱟᱱᱮᱢ ᱟᱹᱜᱩ ᱦᱚᱪᱚ ᱞᱮᱫᱟ ᱥᱮ ᱵᱟᱝᱟ? ᱨᱟᱱ ᱠᱚ ᱞᱤᱧ ᱞᱟᱜᱟᱣ ᱠᱮᱜᱼᱟ ᱟᱹᱰᱤ ᱜᱟᱱ, ᱵᱟᱝ ᱪᱟᱵᱟᱜ ᱠᱟᱱ ᱜᱮᱭᱟ᱾ ᱮᱱᱟ ᱛᱚᱵᱮ ᱵᱟᱭ ᱜᱚᱲᱚ ᱟᱞᱟᱝᱟ ᱱᱩᱭ ᱫᱚ᱾ ᱟᱭᱳ ᱱᱟ, ᱟᱭᱳ ᱱᱟ᱾ ᱵᱟᱝᱟ ᱱᱟ, ᱵᱟᱹᱧ ᱜᱚᱲᱚ ᱫᱟᱲᱮᱭᱟᱜᱼᱟ᱾ ᱮᱱᱟ ᱪᱚ ᱱᱟ, ᱜᱚᱲᱚ ᱟᱹᱞᱤᱧ ᱢᱮ᱾ ᱵᱟᱝᱟ ᱱᱟ, ᱪᱮᱫ ᱞᱮᱠᱟ ᱛᱩᱞ ᱤᱫᱤᱭᱤᱧᱟ ᱵᱤᱱ, ᱢᱮᱱᱟ ᱛᱩᱞ ᱤᱫᱤᱭᱤᱧᱟ ᱵᱤᱱ᱾ ᱪᱮᱫ ᱱᱟ, ᱟᱢ ᱫᱚ ᱡᱟᱦᱟᱱᱟᱜ ᱠᱟᱛᱷᱟ ᱨᱮᱜᱮ ᱮᱜᱮᱨ ᱪᱮᱫ ᱱᱟ? ᱮᱜᱮᱨ ᱫᱚ ᱵᱟᱝᱟ, ᱚᱱᱟ ᱫᱚ ᱡᱷᱚᱲᱟ ᱢᱮᱥᱟ ᱚᱱᱟ ᱤᱭᱟᱹ ᱜᱩᱨᱤᱡ ᱫᱚ ᱚᱸᱰᱮ ᱛᱩᱞ ᱤᱫᱤᱭᱟᱹᱧ ᱪᱤᱧ ᱦᱚᱵᱚᱨ ᱤᱫᱤᱭᱟ᱾ ᱥᱚᱦᱚᱨ ᱥᱚᱦᱚᱨ ᱛᱤᱧ ᱥᱮᱱᱚᱜᱼᱟ, ᱵᱟᱝ? ᱱᱩᱭ ᱟᱹᱰᱤ ᱤᱭᱟᱹ ᱜᱮᱭᱟ, ᱵᱟᱲᱟᱭᱟᱢ ᱥᱮ? ᱠᱟᱰᱟ ᱠᱟᱰᱟ ᱛᱤᱧ ᱥᱮᱱᱚᱜᱼᱟ᱾ ᱟᱯᱱᱟᱨᱟᱜ ᱠᱟᱹᱢᱤ ᱠᱷᱟᱱ ᱫᱚ ᱱᱚᱝᱠᱟᱭ ᱢᱚᱪᱟᱭ, ᱟᱨ ᱟᱡᱟᱜ ᱠᱟᱹᱢᱤ ᱠᱷᱟᱱ ᱫᱚ ᱛᱤᱱᱟᱹᱜ ᱞᱚᱜᱚᱱ ᱦᱟᱸᱜ ᱠᱷᱟᱹᱞᱤ ᱦᱚᱦᱚ ᱟᱢᱟᱭ᱾ ᱮᱱᱟ ᱤᱱ ᱦᱤᱞᱳᱜ ᱵᱤᱱ ᱟᱨᱟᱜ ᱠᱮᱫ ᱛᱤᱧ ᱫᱚ, ᱦᱮᱸ? ᱚᱱᱟ ᱫᱚᱵᱤᱱ ᱦᱤᱲᱤᱧ ᱠᱮᱜᱼᱟ, ᱵᱟᱝ? ᱮᱱᱟ ᱵᱟᱹᱞᱤᱧ ᱦᱤᱲᱤᱧ ᱠᱟᱜᱼᱟ ᱚᱱᱟ ᱫᱚ, ᱦᱮᱸ? ᱟᱹᱞᱤᱧ ᱞᱟᱹᱭᱮᱫ ᱪᱚ ᱵᱮᱥ ᱟᱠᱟᱱᱟ, ᱚᱱᱟ ᱛᱮᱞᱤᱧ ᱦᱚᱦᱟᱜ ᱢᱮᱭᱟ᱾ ᱦᱳᱭ᱾ ᱵᱟᱝ ᱵᱮᱥ ᱟᱠᱟᱱᱟ, ᱡᱟᱦᱟᱸ ᱠᱚᱥᱴᱚᱧ ᱵᱩᱡᱷᱟᱹᱣᱮᱫᱼᱟ ᱥᱮ᱾ ᱮᱱᱟ ᱫᱟᱹᱭ ᱵᱟᱭ ᱜᱚᱲᱚ ᱟᱞᱟᱝ ᱠᱟᱱᱟ᱾ ᱵᱟᱹᱧ ᱜᱚᱲᱚ ᱫᱟ, ᱵᱮᱥᱤᱧ ᱛᱟᱦᱮᱸ ᱠᱚᱜ ᱠᱷᱟᱱ ᱫᱚᱧ ᱜᱚᱲᱚ ᱠᱮᱭᱟ᱾ ᱦᱳᱭ, ᱴᱷᱤᱠ ᱜᱮᱭᱟ ᱛᱚᱵᱮ᱾ ᱦᱩᱭᱱᱟ᱾ ᱧᱮᱞ ᱦᱩᱭᱩᱜᱼᱟ ᱵᱟᱝ? ᱟᱹᱰᱤ ᱡᱳᱨ ᱱᱟ᱾ ᱮᱱᱟ ᱱᱟᱥᱮᱱᱟᱜ ᱡᱟᱸᱜᱟ ᱠᱚ ᱤᱥᱠᱤᱨ ᱦᱚᱴᱚ ᱠᱟᱹᱧ ᱵᱤᱱ ᱥᱮ᱾ ᱮᱱᱟ ᱠᱟᱹᱢᱤ ᱦᱚᱦᱚ ᱞᱤᱧ ᱦᱮᱡ ᱟᱠᱟᱱᱟ, ᱟᱹᱞᱤᱧ ᱫᱚ ᱟᱵᱟᱨ ᱡᱟᱸᱜᱟ ᱤᱥᱠᱤᱨ ᱫᱚ ᱱᱟ ᱵᱟᱹᱞᱤᱧ ᱦᱮᱡ ᱟᱠᱟᱱᱟ ᱫᱟᱹᱭ᱾ ᱮᱱᱟ ᱟᱹᱞᱤᱧ ᱞᱤᱧ ᱪᱟᱞᱟᱜᱼᱟ ᱵᱟᱹᱫᱽ, ᱵᱟᱠᱷᱟᱱ ᱚᱱᱛᱮ ᱟᱨ ᱠᱚ ᱮᱜᱮᱨ ᱞᱤᱧᱟ ᱱᱟ᱾ ᱢᱩᱞᱤᱭᱟᱹ ᱠᱚᱠᱚ ᱡᱟᱣᱨᱟ ᱟᱠᱟᱱᱟ᱾ ᱦᱳᱭ, ᱱᱟ ᱫᱩ, ᱱᱟ ᱫᱩ, ᱥᱮᱱᱚᱜ ᱵᱤᱱ᱾ ᱴᱷᱤᱠ ᱜᱮᱭᱟ ᱱᱟ, ᱪᱟᱞᱟᱜ ᱠᱟᱱᱟᱞᱤᱧ᱾ ᱫᱮᱞᱟ ᱱᱟ ᱫᱟᱹᱭ᱾ ᱚᱦᱚ ᱨᱮ, ᱟᱭᱳ ᱱᱟ᱾ ᱪᱮᱫ ᱦᱟᱹᱥᱩ ᱱᱟ, ᱪᱮᱫ ᱦᱟᱹᱥᱩ᱾ ᱚᱦᱚ ᱨᱮ᱾ ᱳ ᱵᱟᱯ ᱨᱮ, ᱵᱟᱯ ᱨᱮ, ᱫᱟᱹᱭᱱᱟ᱾ ᱪᱮᱫ ᱱᱟ? ᱮᱱᱟ ᱟᱹᱰᱤ ᱡᱳᱨ ᱤᱧ ᱞᱟᱸᱜᱟ ᱪᱟᱵᱟᱭᱮᱱᱟ, ᱦᱚᱴᱚᱜ ᱠᱚ ᱦᱟᱹᱥᱩ ᱠᱤᱫᱤᱧᱟ ᱱᱟ᱾ ᱤᱧ ᱦᱚᱸ ᱱᱟᱧ ᱞᱟᱸᱜᱟ ᱪᱟᱵᱟᱭᱮᱱᱟ, ᱟᱨ ᱥᱤᱛᱩᱝ ᱦᱚᱸ ᱫᱚᱢᱮ ᱥᱤᱛᱩᱝ ᱮᱫ ᱫᱚ᱾ ᱟᱨ ᱵᱟᱪᱮᱛᱟ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ᱾ ᱦᱮᱸ ᱱᱟ ᱢᱟᱹᱭ? ᱦᱮᱸ᱾ ᱮᱱᱟ ᱢᱩᱞᱤᱭᱟᱹ ᱫᱚ ᱩᱠᱩᱨ? ᱩᱠᱩᱨ ᱵᱟᱠᱚ ᱧᱮᱞᱚᱜ ᱠᱟᱱ ᱫᱚ? ᱩᱱᱠᱩ ᱱᱟ ᱫᱟᱹᱭ, ᱛᱤᱱᱟᱹᱜ ᱜᱟᱱ ᱠᱚ ᱦᱮᱡ ᱮᱱ ᱫᱚ? ᱛᱤᱱᱟᱹᱜ ᱜᱟᱱ? ᱮᱱᱟ ᱵᱟᱨ ᱦᱚᱲ ᱜᱮᱠᱤᱱ ᱧᱮᱞᱚᱜ ᱠᱟᱱ ᱫᱚ᱾ ᱮᱱᱟ ᱫᱟᱹᱭ, ᱦᱮᱸ? ᱵᱟᱨ ᱦᱚᱲ ᱫᱚ ᱵᱟᱝᱟ, ᱯᱩᱱ ᱦᱚᱲ ᱠᱚ ᱦᱮᱡ ᱟᱠᱟᱱᱟ, ᱵᱟᱢ ᱧᱮᱞᱮᱫ ᱠᱚᱣᱟ? ᱠᱟᱴᱟ ᱠᱚᱭᱚᱜ ᱛᱟᱠᱚ ᱢᱮᱥᱮ, ᱢᱤᱫ, ᱵᱟᱨ, ᱯᱮ, ᱯᱩᱱ᱾ ᱮᱱᱟ ᱢᱟᱹᱭ? ᱦᱮᱸ? ᱟᱫᱚ ᱵᱟᱨ ᱦᱚᱲᱟᱜ ᱫᱚ ᱛᱤᱱᱟᱹᱜ ᱴᱤ ᱠᱟᱴᱟ ᱛᱟᱦᱮᱱᱟ? ᱯᱩᱱᱭᱟᱹ ᱜᱮ ᱛᱟᱦᱮᱱᱟ ᱥᱮ? ᱮᱱᱟ ᱫᱟᱹᱭ, ᱥᱟᱹᱨᱤ ᱜᱮ ᱱᱟ ᱦᱩᱭᱱᱟ᱾ ᱵᱟᱹᱧ ᱴᱷᱤᱠᱟᱹᱭᱟ ᱱᱟ᱾ ᱵᱟᱢ ᱴᱷᱤᱠᱟᱹ ᱡᱚᱝᱟᱜ ᱠᱟᱱᱟ᱾ ᱟᱢᱟᱜ ᱵᱟᱢ ᱧᱮᱞᱮᱫᱼᱟ ᱱᱟ? ᱮᱱᱟ ᱫᱟᱹᱭ, ᱵᱟᱨᱭᱟ ᱛᱤᱧ ᱢᱟ ᱡᱟᱸᱜᱟ ᱦᱩᱭᱱᱟ᱾ ᱴᱷᱤᱠᱟᱹ ᱠᱮᱜᱼᱟᱢ ᱛᱚ? ᱮᱱᱟ ᱫᱟᱹᱭ, ᱪᱮᱫ? ᱟᱫᱚ ᱢᱩᱞᱤᱭᱟᱹ ᱟᱠᱟᱫ ᱠᱚᱣᱟ, ᱫᱟᱠᱟ ᱩᱛᱩ ᱫᱚ ᱱᱟ ᱵᱟᱢ ᱪᱚᱸᱫᱟ ᱟᱠᱟᱫ ᱥᱮ ᱪᱮᱫ? ᱮᱱᱟ ᱦᱳᱭ ᱫᱚ ᱱᱟ᱾ ᱚᱱᱟ ᱛᱮᱜᱤᱧ ᱢᱮᱱᱮᱜᱼᱟ, ᱪᱚᱞᱚ ᱟᱞᱟᱝ ᱫᱚ ᱱᱤᱱᱟᱹᱜ ᱜᱮᱞᱟᱝ ᱜᱤᱰᱤᱭᱟ ᱠᱷᱚᱫ ᱫᱚ᱾ ᱦᱮᱸ᱾ ᱫᱟᱠᱟ ᱩᱛᱩ ᱟᱨᱚ ᱪᱚᱸᱫᱟ ᱦᱩᱭᱩᱜᱼᱟ ᱚᱲᱟᱜ ᱨᱮ᱾ ᱦᱳᱭ, ᱦᱳᱭ᱾ ᱮᱱᱟ ᱫᱟᱹᱭ, ᱪᱮᱫ? ᱟᱫᱚ ᱡᱤᱞ ᱫᱟᱠᱟ ᱩᱛᱩᱭᱮᱫ ᱟᱢ, ᱦᱮᱸ? ᱟᱫᱚ ᱩᱱᱤ ᱫᱟᱹᱭ ᱫᱚ ᱵᱟᱢ ᱞᱟᱹᱭᱟᱭᱟ? ᱮᱱᱟ ᱞᱟᱹᱭᱟᱞᱮ᱾ ᱟᱫᱚ ᱵᱟᱠᱷᱟᱱᱮ ᱟᱹᱲᱤᱥᱚᱜᱼᱟ᱾ ᱮᱱᱟ ᱠᱟᱹᱢᱤ ᱞᱟᱝ ᱦᱚᱦᱚ ᱟᱫᱮᱭᱟ, ᱪᱮᱫ ᱞᱮᱠᱟ ᱮᱱᱟ ᱵᱟᱢ ᱧᱮᱞᱮ ᱠᱟᱱᱟ? ᱛᱟ ᱥᱟᱹᱨᱤ ᱦᱟᱹᱥᱩᱭᱮ ᱠᱟᱱᱟ ᱥᱮ ᱠᱷᱟᱹᱞᱤ ᱦᱟᱹᱥᱩᱭᱮ ᱠᱟᱱᱟ, ᱯᱮᱴᱮᱨ ᱵᱟᱲᱟᱭ᱾ ᱦᱮᱸ, ᱦᱮᱸ᱾ ᱮᱱᱟ ᱢᱮ᱾ ᱡᱩᱫᱤ ᱵᱟᱞᱟᱝ ᱞᱟᱹᱭᱟᱭᱟ, ᱚᱱᱟ ᱦᱚᱸ ᱱᱟᱜ ᱮ ᱟᱹᱲᱤᱥᱚᱜᱼᱟ᱾ ᱦᱮᱸ᱾ ᱟᱞᱟᱝ ᱥᱟᱞᱟᱜ ᱡᱚᱴᱟᱣ ᱦᱚᱸ ᱵᱟᱭ ᱡᱚᱴᱟᱜᱼᱟ᱾ ᱟᱨ ᱵᱟ ᱪᱮᱛᱟ᱾ ᱪᱚᱞᱚ, ᱟᱞᱟᱝ ᱱᱤᱛᱚᱜ ᱞᱟᱝ ᱨᱩᱣᱟᱹᱲᱟ ᱥᱮ, ᱨᱩᱣᱟᱹᱲ ᱡᱚᱠᱷᱚᱱ ᱞᱟᱝ ᱵᱚᱞᱚ ᱛᱚᱨᱟᱜᱼᱟ, ᱞᱟᱝ ᱞᱟᱹᱭ ᱦᱚᱴᱚ ᱟᱭᱟ᱾ ᱦᱳᱭ, ᱦᱳᱭ, ᱪᱚᱞᱚ, ᱪᱚᱞᱚ, ᱫᱮᱞᱟ᱾ ᱪᱚᱞᱚ, ᱪᱚᱞᱚ᱾ ᱮᱱᱟ ᱫᱟᱹᱭ, ᱫᱟᱹᱭ ᱱᱟ᱾ ᱢᱟᱹᱭ ᱱᱟ᱾ ᱮ ᱢᱟᱹᱭ᱾ ᱮᱱᱟ ᱮ ᱫᱟᱹᱭ, ᱟᱸᱡᱚᱢᱮᱜ ᱟᱢ ᱥᱮ? ᱪᱮᱫ ᱪᱤᱠᱟᱹᱭᱮᱱᱟ ᱱᱟ? ᱚᱱᱠᱟ ᱫᱚ ᱪᱮᱫ ᱵᱤᱱ ᱦᱚᱦᱚᱭᱟ? ᱟᱨᱦᱚᱸ ᱵᱤᱱ ᱦᱮᱡ ᱮᱱᱟ ᱵᱟᱝᱟ? ᱤᱧ ᱫᱚ ᱵᱟᱹᱧ ᱥᱮᱱᱚᱜᱼᱟ ᱛᱮᱦᱮᱧ ᱫᱚ ᱠᱷᱚᱛ ᱜᱤᱰᱤ ᱫᱚ᱾ ᱪᱮᱫᱟᱜ ᱵᱤᱱ ᱦᱤᱡᱩᱜ ᱠᱟᱱᱟ ᱢᱟᱥᱮ? ᱮᱱᱟ ᱫᱟᱹᱭ, ᱠᱷᱚᱛ ᱜᱤᱰᱤ ᱫᱚ ᱵᱟᱹᱞᱤᱧ ᱦᱚᱦᱚᱣᱟᱢ ᱠᱟᱱᱟ᱾ ᱟᱫᱚ? ᱫᱟᱹᱭ ᱪᱮᱫ ᱮ ᱞᱟᱹᱭᱟᱢ ᱞᱟᱜᱟᱫ, ᱟᱸᱡᱚᱢ ᱢᱮᱥᱮ᱾ ᱢᱟᱹᱭ ᱱᱟ᱾ ᱦᱮᱸ᱾ ᱚᱱᱟ ᱠᱷᱚᱛ ᱜᱤᱰᱤ ᱢᱟ ᱵᱟᱢ ᱜᱚᱲᱚ ᱟᱹᱞᱤᱧᱟ ᱵᱟᱝᱟ? ᱦᱮᱸ᱾ ᱪᱮᱫ ᱦᱚᱸ ᱵᱟᱝᱟ ᱠᱟᱛᱷᱟ ᱫᱚ, ᱢᱩᱞᱤᱭᱟᱹ ᱵᱟᱠᱷᱨᱟᱧ ᱡᱤᱞ ᱫᱟᱠᱟᱭᱮᱫ ᱛᱟᱦᱮᱸᱫ᱾ ᱟᱪᱪᱷᱟ᱾ ᱟᱫᱚ ᱚᱱᱟᱜᱮ ᱞᱟᱹᱭ ᱦᱚᱴᱚᱣᱟᱢ ᱠᱟᱱᱟ ᱟᱫᱚ᱾ ᱚ ᱦᱚᱸ᱾ ᱟᱫᱚ ᱡᱚᱢᱤᱧ ᱥᱮᱱᱚᱜᱼᱟ ᱥᱮ ᱱᱟ? ᱮᱱᱟ ᱦᱳᱭ, ᱟᱫᱚ ᱦᱮᱡ ᱢᱟ ᱵᱟᱢ ᱫᱟᱲᱮᱭᱟᱜᱼᱟ᱾ ᱦᱳᱭ᱾ ᱞᱟᱹᱭ ᱠᱟᱛᱷᱟ ᱞᱤᱧ ᱞᱟᱹᱭᱟᱫ ᱢᱮᱭᱟ ᱟᱫᱚ᱾ ᱚ ᱦᱚᱸ᱾ ᱴᱷᱤᱠ ᱜᱮᱭᱟ ᱛᱚᱵᱮ, ᱦᱳᱭ᱾ ᱫᱮᱞᱟ ᱢᱟ ᱫᱟᱹᱭ, ᱫᱮᱞᱟ᱾ ᱫᱮᱞᱟ, ᱪᱚᱞᱚ᱾ ᱚᱠᱟᱨᱮ ᱴᱚᱴᱠᱚ ᱥᱟᱰᱮ ᱠᱚ ᱟᱸᱡᱚᱢᱚᱜ ᱠᱟᱱᱟ ᱥᱮ? ᱦᱳᱭ ᱱᱟ ᱢᱟᱹᱭ, ᱥᱟᱰᱮ ᱠᱟᱱᱟ᱾ ᱮᱱᱟ ᱪᱤᱞᱤ ᱠᱩᱫᱵᱟᱹ ᱥᱚᱸᱰᱚ ᱠᱚ ᱵᱟᱭ ᱠᱩᱫᱟᱹᱣ ᱟᱹᱜᱩᱭ ᱞᱟᱝᱟ ᱛᱚ? ᱦᱮᱸ ᱪᱚᱝ᱾ ᱱᱚᱣᱟ ᱥᱟᱰᱮ ᱢᱟ ᱛᱟᱭᱚᱢ ᱠᱷᱚᱱ ᱜᱮ ᱟᱸᱡᱚᱢᱚᱜ ᱠᱟᱱᱟ ᱢᱟᱥᱮ? ᱦᱳᱭ᱾ ᱢᱟᱥᱮ ᱞᱟᱝ ᱧᱮᱞ ᱞᱮᱜᱮ ᱚᱠᱚᱭ᱾ ᱮᱱᱟ ᱫᱟᱹᱭ? ᱦᱮᱸ? ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱜᱼᱟ᱾ ᱟᱨ ᱱᱚᱣᱟ ᱠᱚᱫᱚ ᱪᱮᱫ ᱱᱟ? ᱵᱟᱹᱞᱴᱤ, ᱵᱟᱹᱴᱤ, ᱱᱚᱣᱟ ᱦᱟᱸᱰᱮ ᱤᱭᱟᱹ ᱪᱮᱫ ᱠᱚ ᱞᱟᱹᱭᱟ? ᱜᱟᱢᱞᱟ᱾ ᱜᱟᱢᱞᱟ? ᱮᱱᱟ ᱜᱟᱢᱞᱟ ᱫᱚ ᱵᱟᱝᱟ, ᱱᱚᱣᱟ ᱫᱚ ᱚᱱᱟ ᱢᱤᱥᱛᱨᱤ ᱦᱚᱲ ᱠᱚ ᱵᱮᱵᱷᱟᱨᱟ᱾ ᱰᱷᱟᱢᱟ, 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 ᱦᱳᱭ, ᱰᱷᱟᱢᱟ᱾ ᱮᱱᱟ ᱠᱟᱛᱷᱟ ᱫᱚ ᱦᱩᱭᱩᱜ ᱠᱟᱱᱟ, ᱰᱟᱸᱰᱟ ᱦᱟᱹᱥᱩᱧ ᱠᱟᱱᱟ᱾ ᱦᱟᱱᱮᱧ ᱯᱩᱴᱩᱨ ᱞᱮᱱ᱾ ᱵᱮᱥ ᱮᱱ ᱛᱟᱢ ᱛᱮ? ᱵᱟᱝᱟ, ᱚᱱᱟ ᱱᱚᱰᱮ ᱦᱟᱹᱥᱩᱧ ᱠᱟᱱ ᱠᱷᱟᱹᱛᱤᱨ ᱱᱚᱣᱟ ᱫᱚᱧ ᱛᱚᱞ ᱠᱟᱣᱱᱟ᱾ ᱟᱫᱚ ᱪᱤᱞᱤ ᱠᱩᱫᱟᱹᱣ ᱟᱠᱟᱫ ᱢᱮᱭᱟ ᱥᱮ ᱩᱱᱟᱹᱜ ᱡᱳᱨᱮᱢ ᱫᱟᱹᱲ ᱟᱠᱟᱫ ᱫᱚ? ᱦᱳᱭ᱾ ᱠᱩᱫᱟᱹᱣ ᱫᱚ ᱵᱟᱝᱟ᱾ ᱛᱚᱵᱮ? ᱟᱫᱚ ᱵᱤᱱ ᱞᱟᱹᱭ ᱦᱚᱴᱚ ᱠᱮᱫ ᱫᱚ, ᱡᱤᱞ ᱯᱮ ᱩᱛᱩᱭᱮᱜᱼᱟ᱾ ᱚᱱᱟ ᱠᱷᱟᱹᱛᱤᱨ ᱮᱱᱟ ᱫᱟᱹᱭ᱾ ᱵᱟᱹᱴᱤ ᱠᱚᱧ ᱟᱹᱜᱩ ᱠᱟᱜᱼᱟ᱾ ᱟᱨ ᱵᱟᱹᱞᱴᱤ ᱠᱚᱧ ᱟᱹᱜᱩ ᱠᱟᱜᱼᱟ᱾ ᱟᱫᱚᱢ ᱪᱤᱠᱟᱹᱭᱟ ᱱᱚᱣᱟ ᱫᱚ? ᱟᱫᱚ ᱡᱟᱦᱟᱸᱧ ᱡᱚᱢᱟᱹᱧ, ᱡᱚᱢᱟᱹᱧ, ᱟᱨ ᱵᱟᱫ ᱵᱟᱹᱠᱤ ᱫᱚᱧ ᱤᱫᱤ ᱛᱟᱨᱟᱭᱟ᱾ ᱮᱱᱟ ᱢᱟ, ᱠᱟᱹᱢᱤ ᱵᱟᱠᱷᱨᱟ ᱠᱷᱟᱱ ᱫᱚ ᱵᱟᱭ ᱵᱮᱨᱮᱫ ᱫᱟᱲᱮᱭᱟᱜ ᱠᱟᱱ ᱛᱟᱦᱮᱸᱫ᱾ ᱟᱨ ᱡᱚᱢ ᱡᱚᱠᱷᱟ ᱠᱷᱟᱱ ᱫᱚ ᱱᱚᱣᱟ ᱰᱷᱚᱢᱟ ᱠᱚ, ᱵᱟᱹᱞᱴᱤ ᱠᱚ, ᱟᱸᱡᱚᱢ ᱮᱱᱟ ᱫᱚ᱾ ᱮᱱᱟ ᱡᱚᱢ ᱡᱚᱠᱷᱚᱱ ᱟᱸᱡᱚᱢ ᱟᱠᱟᱫᱼᱟ, ᱯᱟᱪᱮ ᱱᱩᱭ ᱫᱚ ᱱᱚᱣᱟ ᱠᱚ ᱛᱚᱞᱟ ᱛᱮ ᱫᱟᱹᱲ ᱠᱟᱜᱼᱟᱭ᱾ ᱦᱚᱸ᱾ ᱮᱱᱟ ᱧᱮᱞ ᱵᱤᱱ, ᱤᱧ ᱢᱟ ᱵᱟᱹᱧ ᱫᱩᱲᱩᱵ ᱫᱟᱲᱮᱭᱟᱜᱼᱟ, ᱦᱟᱹᱥᱩᱧ ᱠᱟᱱᱟ᱾ ᱱᱚᱣᱟ ᱢᱮᱥᱟ ᱫᱚ ᱫᱩᱲᱩᱵ ᱦᱚᱸ ᱜᱟᱱᱚᱜᱼᱟ, ᱱᱚᱝᱠᱟ, ᱱᱚᱝᱠᱟᱧ ᱫᱩᱲᱩᱵ᱾ ᱟᱹᱰᱤ ᱵᱩᱫᱷᱤ ᱛᱟᱦᱮᱱᱟ ᱱᱩᱭ ᱫᱟᱹᱭᱟᱜ ᱫᱚ ᱱᱟ᱾ ᱟᱹᱰᱤ ᱵᱩᱫᱷᱤ ᱛᱟᱦᱮᱱᱟ᱾ ᱚᱱᱟ ᱡᱤᱞ ᱩᱛᱩ ᱠᱚ ᱡᱚᱢᱮᱜᱼᱟ ᱥᱮ ᱵᱟᱝᱟ, ᱱᱩᱭ ᱫᱚ ᱪᱤᱠᱟᱹᱢ ᱵᱟᱲᱟᱭᱟ? ᱮᱱᱟ ᱢᱟ᱾ ᱦᱮᱸ? ᱟᱫᱚ ᱡᱚᱢᱟᱢ, ᱡᱚᱢᱟᱢ, ᱟᱫᱚ ᱚᱱᱟ ᱵᱟᱹᱞᱴᱤ ᱠᱚ, ᱵᱟᱹᱴᱤ ᱠᱚ, ᱚᱱᱟ ᱠᱚᱫᱚ ᱫᱚᱢ ᱪᱤᱠᱟᱹᱭᱟ ᱱᱟ? ᱮᱱᱟ, ᱦᱚᱧᱦᱟᱨᱤᱧ ᱵᱟᱠᱷᱨᱟ ᱚᱱᱟ ᱵᱟᱹᱴᱤ ᱨᱮᱫᱚ ᱥᱟᱢᱵᱟᱣ ᱛᱚᱨᱟᱭ ᱞᱟᱜᱟᱫ, ᱟᱨ ᱫᱟᱠᱟ ᱱᱚᱣᱟ ᱨᱮ, ᱵᱟᱹᱞᱴᱤ ᱨᱮᱫᱚ᱾ ᱮᱱᱟ, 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 ᱮᱱᱟ᱾ ᱨᱟᱝᱠᱷᱟ ᱪᱚᱪᱚ ᱫᱚ, ᱯᱤᱴᱩᱠ ᱪᱚᱪᱚ ᱫᱚ, ᱠᱩᱲᱤ ᱪᱚᱪᱚ ᱫᱚ, ᱟᱢ ᱫᱚ ᱛᱤᱥ ᱡᱤᱞ ᱫᱚᱢ ᱡᱚᱢ ᱟᱠᱟᱫᱟ ᱥᱮ ᱵᱟᱝ, ᱦᱮᱸ ᱱᱟ? ᱮᱱᱟ ᱫᱚ ᱯᱮᱴᱟᱥᱤ ᱮᱱᱟ ᱱᱩᱭ ᱫᱚ᱾ ᱠᱟᱹᱢᱤ ᱡᱚᱠᱷᱟ ᱠᱚᱫᱚ ᱰᱟᱸᱰᱟ ᱦᱟᱹᱥᱩ ᱠᱮᱫᱟ᱾ ᱡᱤᱞ ᱡᱚᱢ ᱡᱚᱠᱷᱟ ᱫᱚ ᱢᱚᱪᱟ ᱱᱟᱜ ᱵᱟᱝ ᱦᱟᱹᱥᱩ ᱢᱮᱭᱟ? ᱮᱱᱟ, ᱮᱱᱟ, ᱪᱮᱫ ᱤᱧ ᱞᱟᱹᱭᱟ ᱱᱟ? ᱡᱚᱢ ᱫᱚ ᱢᱚᱪᱟ ᱛᱤᱧ ᱡᱚᱢᱟ᱾ ᱟᱨ ᱠᱟᱹᱢᱤ ᱫᱚ ᱠᱟᱹᱢᱤ ᱦᱩᱭᱩᱜᱼᱟ, ᱛᱟᱲᱟᱢ ᱦᱩᱭᱩᱜᱼᱟ, ᱮᱱᱟ ᱛᱚᱵᱮ ᱦᱟᱹᱥᱩᱣᱟ᱾ ᱫᱚ ᱟᱸᱡᱚᱢ ᱢᱮ, ᱛᱚᱵᱮᱢ ᱫᱟᱹᱲ ᱟᱹᱜᱩ ᱠᱮᱫ ᱫᱚ ᱟᱹᱰᱤ ᱜᱩᱰᱨᱩ ᱜᱩᱰᱨᱩ᱾ ᱦᱮᱸ? ᱟᱹᱞᱤᱧ ᱞᱤᱧ ᱞᱟᱹᱭ ᱠᱟᱜᱼᱟ, ᱪᱤᱞᱤ ᱤᱭᱟᱹ ᱩᱫᱽᱵᱟᱹ ᱥᱚᱱᱟᱱᱮ ᱠᱩᱫᱟᱹᱣ ᱟᱠᱟᱫ ᱞᱤᱧᱟ, ᱠᱚᱭᱚᱜ ᱨᱩᱣᱟᱹᱲ ᱛᱮᱫᱚ ᱟᱡ ᱜᱮ᱾ ᱮᱱᱟ ᱨᱟᱝᱠᱷᱟ, ᱨᱟᱝᱠᱷᱟ ᱵᱤᱱ ᱢᱮᱛᱟ ᱫᱤᱧᱟ ᱵᱟᱝ? ᱡᱩᱢᱲᱤ ᱫᱚ᱾ ᱡᱩᱢᱲᱤ ᱦᱚᱸ ᱵᱤᱱ ᱢᱮᱛᱟ ᱫᱤᱧᱟ? ᱦᱮᱸ? ᱡᱚᱛᱚᱱᱟᱜ ᱵᱤᱱ ᱢᱮᱛᱟ ᱫᱤᱧᱟ? ᱡᱚᱛᱚᱣᱟᱜ ᱞᱤᱧ ᱢᱮᱛᱟᱢᱟ᱾ ᱵᱟᱹᱧ ᱡᱚᱢᱟ᱾ ᱵᱟᱹᱧ ᱡᱚᱢᱟ᱾ ᱵᱟᱹᱧ ᱡᱚᱢᱟ᱾ ᱦᱩᱭᱱᱟ? ᱵᱟᱹᱧ ᱡᱚᱢᱟ᱾ ᱵᱟᱹᱧ ᱡᱚᱢᱟ᱾ ᱵᱟᱹᱞᱴᱤ ᱵᱤᱱ ᱨᱟᱹᱯᱩᱫ ᱟᱠᱟᱫᱟ᱾ ᱟᱨ ᱛᱮᱦᱮᱧ ᱠᱷᱚᱡ ᱟᱹᱵᱤᱱ ᱥᱟᱞᱟᱜ ᱥᱮᱱ ᱦᱚᱸ ᱵᱟᱹᱧ ᱥᱮᱱᱚᱜᱼᱟ᱾ ᱜᱟᱯᱟ ᱠᱷᱟᱱ ᱜᱮ ᱤᱧᱤᱧ ᱟᱹᱜᱩᱭ ᱛᱮ 2 ᱠᱩᱭᱤᱱᱴᱟᱞ ᱜᱟᱱ ᱱᱚᱝᱠᱟᱧ ᱦᱚᱸᱰᱟᱜᱟ, ᱱᱚᱝᱠᱟᱧ ᱦᱚᱸᱰᱟᱜᱟ᱾ ᱤᱱᱟᱹ ᱛᱟᱭᱚᱢ ᱤᱧᱤᱧ ᱪᱚᱸᱫᱟ ᱡᱚᱝᱟᱜ ᱛᱤᱧ ᱡᱚᱢᱟ᱾ ᱟᱹᱵᱤᱱ ᱢᱟᱲᱟᱝ ᱨᱮ, ᱟᱹᱵᱤᱱ ᱢᱟᱲᱟᱝ ᱨᱮ ᱚᱠᱟ ᱞᱮᱠᱟ ᱮᱱᱟ ᱵᱤᱱ ᱫᱟᱹᱭ, ᱛᱤ ᱡᱚᱢ ᱠᱚ ᱢᱮ, ᱢᱟᱭᱟᱢ ᱛᱟᱢᱟ ᱡᱚᱢ ᱢᱮ᱾ ᱯᱟᱪᱮᱱᱟ᱾ ᱪᱤᱠᱟᱹᱭᱮᱱᱟ? ᱮᱱᱟ ᱥᱟᱠᱚᱢ ᱨᱟᱹᱯᱩᱫ ᱮᱱ ᱛᱟᱢᱟ᱾ ᱨᱟᱹᱯᱩᱫ ᱦᱚᱪᱚᱱ, ᱡᱷᱚᱛᱚ ᱨᱟᱹᱯᱩᱫ ᱦᱚᱪᱚᱱ, ᱟᱹᱵᱤᱱᱟᱜ ᱨᱟᱹᱯᱩᱫ ᱦᱚᱪᱚᱱ, ᱟᱹᱵᱤᱱᱟᱜ ᱫᱟᱞ ᱨᱟᱹᱯᱩᱫ ᱦᱚᱪᱚᱱ᱾